ᱦᱤᱨᱟᱢᱚᱱᱤ ᱢᱟᱱᱰᱤ ᱡᱟᱦᱟᱸ ᱵᱞᱚᱜ ᱨᱮ ᱫᱮᱠᱷᱟᱣ ᱟᱠᱟᱫ ᱯᱮᱭᱟ ᱰᱮᱢ, ᱚᱱᱟ ᱰᱮᱢ ᱨᱮᱜᱮ ᱢᱮᱱᱟᱜ ᱟᱠᱟᱫᱤᱧᱟ᱾ ᱜᱚᱴᱟ ᱫᱷᱟᱥᱠᱟᱣ ᱟᱠᱟᱱᱟ᱾ ᱟᱨ ᱡᱚᱠᱷᱚᱱ ᱫᱟᱜ ᱦᱤᱡᱩᱜᱼᱟ ᱥᱮ, ᱱᱚᱣᱟ ᱠᱚᱫᱚ ᱪᱮᱫ ᱦᱚᱸ ᱵᱟᱝ ᱧᱮᱞᱚᱜᱼᱟ, ᱯᱩᱨᱟᱹ ᱯᱷᱩᱞ ᱯᱮᱨᱮᱡ᱾ ᱦᱚᱸᱜᱼᱚᱭ ᱫᱟᱨᱮ ᱯᱮ ᱧᱮᱞ ᱫᱟᱥᱮ, ᱚᱱᱟ ᱫᱟᱨᱮ ᱠᱚ ᱰᱩᱵᱩᱡ ᱠᱚᱜᱼᱟ ᱯᱩᱨᱟᱹ᱾ ᱦᱚᱸᱜᱼᱚᱭ ᱯᱮ ᱧᱮᱞ ᱮᱫᱟ, ᱟᱨ ᱛᱮᱦᱮᱧ ᱫᱚ ᱟᱹᱞᱤᱧ ᱰᱮᱢ ᱫᱟᱬᱟᱱ ᱞᱤᱧ ᱦᱮᱡ ᱟᱠᱟᱱᱟ᱾ ᱟᱨ ᱦᱚᱸᱜᱼᱚᱭ ᱧᱮᱞᱮᱫ ᱠᱚᱣᱟ ᱯᱮ ᱛᱤᱱᱟᱹᱜ ᱰᱟᱝᱨᱤ ᱠᱚ ᱱᱚᱰᱮ ᱫᱟᱜ ᱠᱚ ᱧᱩᱭᱟ᱾ ᱧᱮᱞ ᱫᱟᱯᱮ ᱛᱚ ᱯᱩᱨᱟᱹ ᱯᱮᱨᱮᱡ ᱜᱮᱭᱟ ᱱᱚᱰᱮ ᱫᱟᱜ᱾ ᱟᱨ ᱩᱱᱠᱩ ᱧᱮᱞ ᱫᱟᱯᱮ ᱱᱚᱰᱮ ᱰᱟᱝᱨᱤ ᱠᱚ ᱛᱩᱯᱩ ᱠᱚᱜᱮᱭᱟ ᱟᱨᱠᱤ᱾ ᱠᱚ ᱯᱟᱹᱨᱠᱟᱹᱣ ᱢᱮᱱᱟᱜ ᱠᱚᱣᱟ, ᱚᱱᱟᱛᱮ ᱟᱠᱚ ᱛᱮᱜᱮ ᱱᱚᱣᱟ ᱦᱟᱱᱟ ᱫᱷᱟᱨᱮ ᱠᱷᱚᱱ ᱱᱚᱣᱟ ᱫᱷᱟᱨᱮ ᱠᱚ ᱦᱤᱡᱩᱜ ᱠᱟᱱᱟ᱾ ᱪᱚᱞᱚ ᱛᱚᱵᱮ ᱠᱷᱟᱱ ᱞᱟᱦᱟ ᱥᱮᱫ ᱵᱚᱱ ᱧᱮᱞ ᱛᱟᱵᱚᱱ ᱛᱟᱦᱮᱸᱫ᱾ ᱱᱚᱣᱟ ᱫᱚ ᱟᱞᱮᱭᱟᱜ ᱰᱮᱢ ᱠᱟᱱᱟ᱾ ᱟᱞᱮᱭᱟᱜ ᱢᱟᱱᱮ ᱪᱮᱫ, ᱟᱞᱮ ᱟᱹᱛᱩ ᱨᱮᱱᱟᱜ ᱰᱮᱢ ᱠᱟᱱᱟ᱾ ᱴᱷᱤᱠ ᱜᱮᱭᱟ, ᱱᱚᱣᱟ ᱰᱮᱢ ᱫᱟᱬᱟᱱ ᱦᱮᱡ ᱦᱩᱭ ᱠᱟᱱᱟ᱾ ᱦᱮᱸ ᱯᱮ ᱧᱮᱞ ᱫᱟ ᱛᱚ, ᱱᱚᱰᱮ ᱵᱤᱨᱟᱴ ᱠᱚ ᱦᱟᱹᱠᱩᱜ ᱜᱮᱭᱟ, ᱵᱤᱨᱟᱴ ᱠᱚ ᱦᱟᱹᱠᱩᱜ ᱜᱮᱭᱟ᱾ ᱳᱨᱮ ᱵᱟᱯᱨᱮ, ᱛᱤᱱᱟᱹᱜ ᱪᱮᱦᱨᱟ ᱚᱸᱰᱮᱱᱟᱜ ᱴᱩᱱᱴᱤᱜ ᱠᱟᱱᱟ ᱫᱟᱜ᱾ ᱛᱤᱱᱟᱹᱜ ᱨᱮᱭᱟᱲ ᱫᱟᱜ ᱵᱩᱡᱷᱟᱹᱜ ᱠᱟᱱᱟ? ᱟᱹᱰᱤ ᱨᱮᱭᱟᱲ᱾ ᱥᱤᱛᱩᱝ ᱠᱟᱫᱟᱭ ᱛᱚ, ᱟᱹᱰᱤ ᱡᱩᱛ ᱜᱮ ᱵᱩᱡᱷᱟᱹᱜ ᱠᱟᱱᱟ ᱫᱟᱜ ᱨᱮ᱾ ᱨᱟᱠᱟᱵ ᱢᱮ, ᱨᱟᱠᱟᱵ ᱢᱮ, ᱨᱟᱠᱟᱵ ᱢᱮ᱾ ᱵᱟᱹᱧ ᱨᱟᱠᱟᱵ ᱫᱟᱲᱮᱭᱟᱜᱼᱟ, ᱟᱹᱰᱤ ᱦᱮᱸ, ᱨᱟᱠᱟᱵ ᱢᱮ᱾ ᱟᱹᱰᱤ ᱠᱮᱴᱮᱡ ᱥᱟᱵᱚᱜ ᱢᱮ᱾ ᱟᱨ ᱱᱤᱛᱚᱜ ᱫᱚ ᱩᱫᱩᱜ ᱟᱯᱮ ᱠᱟᱹᱱᱟᱹᱧ ᱦᱟᱸᱜ ᱞᱟᱦᱟ ᱥᱮᱫ᱾ ᱳᱨᱮ ᱵᱟᱯᱨᱮ, ᱱᱚᱰᱮ ᱢᱟ ᱨᱟᱹᱯᱩᱫ ᱟᱠᱟᱱᱟ᱾ ᱵᱚᱛᱚᱨ ᱜᱮ ᱵᱩᱡᱷᱟᱹᱜ ᱠᱟᱱᱟ ᱛᱚ ᱱᱚᱰᱮ᱾ ᱛᱟᱲᱟᱢ ᱵᱟᱝ ᱜᱟᱱᱚᱜᱼᱟ᱾ ᱱᱚᱰᱮᱢ ᱛᱟᱲᱟᱢ ᱫᱟᱲᱮᱭᱟᱜᱼᱟ? ᱛᱟᱲᱟᱢ ᱫᱟᱲᱮᱭᱟᱜᱼᱟ᱾ ᱜᱟᱹᱭ ᱠᱚᱠᱚ ᱛᱩᱯᱩᱱᱟ᱾ ᱜᱟᱹᱭ ᱠᱚᱠᱚ ᱛᱩᱯᱩ ᱠᱚᱣᱟ᱾ ᱟᱹᱰᱤ ᱪᱮᱦᱨᱟ, ᱞᱚᱥᱚᱫ ᱵᱟᱝ ᱞᱟᱴᱷᱟ ᱟᱠᱚᱣᱟ᱾ ᱦᱚᱲ ᱫᱚ ᱠᱤᱱᱛᱩ ᱵᱟᱠᱚ ᱛᱩᱯᱩᱱᱟ, ᱟᱵᱚ ᱛᱚ ᱱᱤᱱᱟᱹᱜ ᱥᱩᱱᱫᱚᱨ ᱠᱚ ᱵᱮᱱᱟᱣ ᱟᱠᱟᱫ ᱵᱚᱱᱟ᱾ ᱠᱤᱱᱛᱩ ᱜᱟᱹᱭ ᱫᱚᱠᱚ ᱛᱩᱯᱩ ᱠᱚᱣᱟ, ᱰᱟᱝᱨᱤ ᱠᱚ, ᱠᱟᱰᱟ ᱠᱚ᱾ ᱦᱤᱨᱟᱢᱚᱱᱤ ᱢᱟᱱᱰᱤ ᱡᱟᱦᱟᱸ ᱵᱞᱚᱜ ᱨᱮ ᱫᱮᱠᱷᱟᱣ ᱟᱠᱟᱫ ᱯᱮᱭᱟ ᱰᱮᱢ, ᱚᱱᱟ ᱰᱮᱢ ᱨᱮᱜᱮ ᱢᱮᱱᱟᱜ ᱟᱠᱟᱫᱤᱧᱟ᱾ ᱟᱨ ᱤᱧ ᱯᱩᱨᱟᱹ, ᱤᱧ ᱦᱚᱧ ᱟᱥᱟᱭᱮᱫᱟᱹᱧ ᱵᱮᱥ ᱪᱮᱦᱨᱟᱧ ᱫᱮᱠᱷᱟᱣ ᱫᱟᱲᱮᱭᱟᱯᱮᱭᱟ, ᱴᱷᱤᱠ ᱜᱮᱭᱟ᱾ ᱟᱨ ᱪᱚᱞᱚ ᱛᱟᱦᱚᱞᱮ ᱧᱮᱞ ᱯᱮ᱾ ᱦᱚᱸᱜᱼᱚᱭ ᱛᱟᱲᱟᱢ ᱠᱟᱫᱟᱹᱧ, ᱠᱤᱱᱛᱩ ᱱᱚᱰᱮ ᱫᱚ ᱵᱚᱛᱚᱨ ᱜᱮ ᱵᱩᱡᱷᱟᱹᱜ ᱠᱟᱱᱟ, ᱯᱩᱨᱟᱹ ᱨᱟᱹᱯᱩᱫ ᱯᱟᱲᱟᱜ ᱟᱠᱟᱱᱟ᱾ ᱦᱮᱸ, ᱯᱩᱨᱟᱹ ᱨᱟᱹᱯᱩᱫ ᱟᱠᱟᱱᱟ, ᱴᱷᱤᱠ ᱜᱮᱭᱟ᱾ ᱟᱨ ᱱᱚᱛᱮ ᱫᱚ ᱯᱩᱨᱟᱹ ᱫᱟᱜ ᱢᱮᱱᱟᱜ ᱟᱠᱟᱫᱟ, ᱦᱮᱸ ᱥᱮ᱾ ᱵᱮᱥ ᱪᱮᱦᱨᱟᱧ ᱫᱮᱠᱷᱟᱣ ᱟᱯᱮ ᱠᱟᱱᱟ ᱵᱮᱠ ᱠᱮᱢᱮᱨᱟ ᱛᱮ, ᱦᱮᱸ, ᱯᱩᱨᱟᱹ᱾ ᱳᱨᱮ ᱵᱟᱯᱨᱮ, ᱛᱟᱲᱟᱢ ᱠᱚᱫᱚ ᱵᱚᱛᱚᱨ ᱜᱮ ᱵᱩᱡᱷᱟᱹᱜ ᱠᱟᱱᱟ᱾ ᱪᱮᱫ ᱠᱚ ᱞᱟᱹᱭ, ᱧᱮᱞ ᱫᱟ ᱛᱚ, ᱡᱟᱭᱜᱟᱴᱟᱜ ᱧᱮᱞᱚᱜ ᱯᱮ᱾ ᱱᱚᱰᱮ ᱜᱮ ᱦᱤᱨᱟᱢᱚᱱᱤ ᱢᱟᱱᱰᱤ ᱢᱤᱫᱴᱮᱱ ᱵᱞᱚᱜ ᱮ ᱠᱚᱨᱟᱣ ᱞᱮᱫᱟ, ᱟᱨ ᱤᱧ ᱦᱚᱸ ᱚᱱᱟ ᱰᱮᱢ ᱜᱤᱧ ᱫᱮᱠᱷᱟᱣ ᱟᱯᱮ ᱠᱟᱱᱟ᱾ ᱧᱮᱞ ᱯᱮ ᱵᱮᱥ ᱪᱮᱦᱨᱟ ᱱᱤᱛᱚᱜ ᱪᱮᱫᱠᱟ ᱧᱮᱞᱚᱜ ᱠᱟᱱᱟ᱾ ᱟᱨ ᱱᱚᱜᱼᱚ ᱱᱚᱰᱮ ᱫᱚ ᱨᱟᱹᱯᱩᱫ ᱟᱠᱟᱱᱟ᱾ ᱟᱥᱚᱞᱮ ᱫᱟᱜ ᱵᱮᱥᱤ ᱵᱚᱱᱱᱟ ᱦᱤᱡᱩᱜ ᱜᱮᱭᱟ ᱛᱚ, ᱱᱚᱝᱠᱟᱛᱮ ᱨᱟᱹᱯᱩᱫ ᱟᱠᱟᱱᱟ᱾ ᱟᱨ ᱦᱚᱸᱜᱼᱚ ᱱᱚᱰᱮ ᱱᱚᱣᱟ ᱠᱚᱨᱮ, ᱚᱱᱟ ᱯᱷᱟᱸᱠᱟ ᱠᱚᱨᱮ ᱡᱟ ᱦᱟᱹᱠᱩ ᱠᱚ ᱵᱚᱞᱚᱱᱟ ᱥᱮ, ᱵᱚᱱᱱᱟ ᱡᱚᱠᱷᱚᱡ ᱫᱚᱢᱮ ᱠᱚ ᱵᱚᱞᱚᱱᱟ᱾ ᱟᱨ ᱟᱞᱮ ᱟᱹᱛᱩ ᱫᱚ ᱦᱩᱭᱩᱜ ᱠᱟᱱᱟ ᱱᱚᱛᱮ ᱨᱮ ᱟᱹᱛᱩ ᱛᱟᱞᱮ, ᱟᱞᱮ ᱟᱹᱛᱩ ᱫᱚ ᱦᱟᱸᱜ᱾ ᱠᱤᱱᱛᱩ ᱱᱚᱰᱮ ᱪᱮᱫ ᱯᱮ ᱞᱟᱹᱭᱟ, ᱛᱤᱱᱟᱹᱜ ᱢᱟᱨᱟᱝ ᱫᱷᱟᱥ ᱟᱠᱟᱱᱟ ᱧᱮᱞ ᱯᱮ᱾ ᱚᱱᱟ ᱵᱟᱹᱫᱽ ᱫᱚ ᱢᱚᱱᱮ ᱦᱚᱭ ᱫᱷᱟᱥ ᱪᱟᱵᱟ ᱩᱛᱟᱹᱨᱚᱜᱼᱟ᱾ ᱵᱩᱱᱱᱟᱹ ᱵᱩᱱᱱᱟᱹ ᱛᱮ ᱫᱷᱟᱥ ᱟᱠᱟᱱᱟ, ᱚᱵᱚᱥᱛᱷᱟᱴᱟᱜ ᱧᱮᱞᱚᱜ ᱯᱮ᱾ ᱟᱨ ᱩᱱᱠᱩ ᱧᱮᱞ ᱠᱚᱢ ᱛᱤᱱᱟᱹᱜ ᱦᱟᱹᱠᱩ, ᱦᱟᱱᱮ ᱩᱱᱠᱩ ᱦᱟᱸᱰᱮ ᱦᱟᱹᱠᱩᱭᱟ, ᱭᱟ, ᱦᱟᱹᱠᱩᱭᱟ, ᱦᱟᱹᱠᱩᱭᱟ᱾ ᱱᱩᱠᱩ ᱦᱟᱸᱰᱮ᱾ ᱦᱟᱱᱮ ᱩᱱᱠᱩ ᱟᱹᱰᱤ ᱜᱟᱱ ᱦᱟᱹᱠᱩ ᱢᱮᱱᱟᱜ ᱠᱚᱣᱟ ᱚᱸᱰᱮ᱾ ᱟᱥᱟᱭᱟᱹᱧ ᱠᱤᱪᱷᱩᱧ ᱫᱮᱠᱷᱟᱣ ᱫᱟᱲᱮ ᱟᱠᱟᱫ ᱯᱮᱭᱟ ᱯᱩᱨᱟᱹ ᱰᱮᱢ ᱨᱮᱜᱮ, ᱥᱮ ᱪᱮᱫ ᱭᱟ? ᱰᱮᱢ ᱨᱮᱜᱮ ᱛᱚ? ᱦᱮᱸ᱾ ᱩᱱᱠᱩ ᱦᱟᱹᱠᱩ ᱱᱟ, ᱩᱱᱠᱩ ᱦᱟᱹᱠᱩ᱾ ᱳᱨᱮ ᱵᱟᱯ ᱨᱮ, ᱳᱨᱮ ᱵᱟᱯ ᱨᱮ᱾ ᱦᱮᱸ, ᱧᱮᱞ ᱯᱮ, ᱵᱷᱩᱞᱩᱠ, ᱯᱩᱨᱟᱹ ᱛᱚᱭᱚ ᱵᱷᱩᱞᱩᱠ ᱠᱟᱱᱟ᱾ ᱦᱚᱸᱜᱼᱚᱭ ᱰᱮᱢ ᱪᱮᱛᱟᱱ ᱠᱚᱭᱚᱜ ᱯᱮ, ᱞᱟᱛᱟᱨ ᱦᱚᱸᱜᱼᱚᱭ ᱧᱮᱞ ᱯᱮ ᱪᱮᱫᱠᱟ ᱨᱟᱹᱯᱩᱫ ᱟᱠᱟᱱᱟ ᱚᱵᱚᱥᱛᱟ᱾ ᱱᱤᱛᱚᱜ ᱯᱩᱨᱟᱹ ᱞᱟᱛᱟᱨ ᱨᱮ ᱢᱮᱱᱟᱜ ᱞᱤᱧᱟ᱾ ᱫᱚᱢᱮ ᱦᱟᱹᱠᱩ ᱱᱟ ᱚᱸᱰᱮ, ᱫᱚᱢᱮ ᱯᱩᱴᱷᱤ ᱦᱟᱹᱠᱩ ᱩᱱᱠᱩ᱾ ᱭᱟ, ᱯᱩᱴᱷᱤ ᱦᱟᱹᱠᱩ ᱫᱚᱢᱮ᱾ ᱡᱟᱞ ᱞᱟᱝ ᱟᱹᱜᱩ ᱠᱚᱢᱟ᱾ ᱚᱸᱰᱮ ᱠᱚ ᱮᱰᱟᱣ ᱠᱟᱫᱟ ᱡᱟᱞ᱾ ᱰᱮᱢ ᱨᱮ ᱢᱮᱱᱟᱜ ᱞᱤᱧᱟ᱾ ᱟᱨ ᱱᱚᱜᱼᱚ ᱛᱮᱫᱚ ᱨᱟᱹᱯᱩᱫ ᱟᱠᱟᱱᱟ, ᱧᱮᱞ ᱫᱟᱯᱮ ᱛᱚ ᱰᱮᱢ᱾ ᱟᱨ ᱱᱚᱛᱮ ᱫᱚ ᱵᱷᱟᱜᱮ ᱜᱮᱭᱟ, ᱱᱚᱜᱼᱚ ᱱᱚᱣᱟ ᱠᱚᱦᱚᱸ ᱠᱤᱪᱷᱩ ᱜᱚᱴᱟ ᱫᱷᱟᱥᱠᱟᱣ ᱟᱠᱟᱱᱟ᱾ ᱟᱨ ᱡᱚᱠᱷᱚᱱ ᱫᱟᱜ ᱦᱤᱡᱩᱜᱼᱟ ᱥᱮ, ᱱᱚᱣᱟ ᱠᱚᱫᱚ ᱪᱮᱫ ᱦᱚᱸ ᱵᱟᱝ ᱧᱮᱞᱚᱜᱼᱟ, ᱯᱩᱨᱟᱹ ᱯᱷᱩᱞ ᱯᱮᱨᱮᱡ᱾ ᱦᱚᱸᱜᱼᱚᱭ ᱫᱟᱨᱮ ᱯᱮ ᱧᱮᱞ ᱫᱟᱥᱮ, ᱫᱟᱨᱮ ᱠᱚ ᱰᱩᱵᱩᱡ ᱠᱚᱜᱼᱟ ᱯᱩᱨᱟᱹ, ᱩᱱᱟᱹᱜ ᱜᱟᱱ ᱫᱟᱜ ᱦᱤᱡᱩᱜᱼᱟ᱾ ᱡᱚᱠᱷᱚᱱ ᱵᱩᱱᱱᱟᱹᱜᱼᱟ, ᱱᱤᱥᱪᱚᱭᱤᱧ ᱩᱫᱩᱜ ᱟᱯᱮᱭᱟ᱾ ᱪᱮᱱᱮᱞ ᱨᱮ ᱡᱚᱯᱲᱟᱣ ᱛᱟᱦᱮᱱ ᱛᱟᱵᱚᱱ ᱯᱮ, ᱦᱮᱸ ᱥᱮ᱾ ᱟᱪᱪᱷᱟ, ᱠᱤᱪᱷᱩ ᱞᱟᱛᱟᱨ ᱨᱮᱱᱟᱜ ᱪᱤᱛᱟᱹᱨᱤᱧ ᱩᱫᱩᱜ ᱟᱯᱮ ᱠᱟᱱᱟ᱾ ᱱᱚᱜᱼᱚᱭ ᱧᱮᱞ ᱯᱮ᱾ ᱛᱤᱱᱟᱹᱜ ᱪᱮᱦᱨᱟᱱ ᱡᱟᱭᱜᱟ, ᱥᱩᱴᱤᱝ ᱞᱮᱠᱟᱱ ᱡᱟᱭᱜᱟ ᱠᱟᱱᱟ᱾ ᱛᱟᱭ ᱛᱚ? ᱱᱤᱛᱚᱜ ᱮᱞᱵᱟᱢ ᱥᱩᱴ ᱞᱮᱠᱷᱟᱱ ᱜᱟᱱᱚᱜᱼᱟ ᱟᱨᱟᱢ ᱥᱮ᱾ ᱚᱨᱮ ᱵᱟᱯ ᱨᱮ, ᱡᱟ ᱢᱟᱨᱟᱝ ᱢᱟᱨᱟᱝ ᱯᱷᱟᱸᱠᱟ᱾ ᱣᱟᱣ, ᱤᱥᱤᱞᱟ, ᱟᱹᱰᱤ ᱛᱟᱜᱽᱲᱟ ᱵᱩᱡᱷᱟᱹᱜ ᱠᱟᱱᱟ ᱭᱟ᱾ ᱳ ᱵᱟᱯ ᱨᱮ᱾ ᱡᱟᱭᱜᱟ ᱯᱤᱪᱷᱤ ᱪᱮᱫ ᱮᱢ ᱪᱟᱞᱟᱜᱼᱟ ᱫᱟᱬᱟᱱ, ᱱᱚᱣᱟ ᱠᱚᱨᱮ ᱜᱮ ᱵᱤᱨᱟᱴ ᱵᱮᱯᱟᱨ᱾ ᱦᱮᱸ᱾ ᱯᱩᱨᱟᱹ ᱜᱚᱴᱟ ᱮᱨᱤᱭᱟᱧ ᱫᱮᱠᱷᱟᱣᱟᱫ ᱯᱮᱭᱟ᱾ ᱱᱚᱛᱮ ᱫᱚ ᱢᱟᱲᱟᱝ ᱥᱮᱫ ᱯᱩᱨᱟᱹ ᱫᱟᱜ ᱢᱮᱱᱟᱜ ᱟᱠᱟᱫᱟ, ᱯᱩᱨᱟᱹ ᱯᱮᱨᱮᱡ ᱫᱟᱜ ᱢᱮᱱᱟᱜᱼᱟ᱾